Happy birthday to you. ᱪᱚᱞᱚ ᱜᱮᱫ ᱢᱮ᱾ Happy birthday to you, Shakira. ᱜᱤᱫᱽᱨᱟᱹ ᱠᱚ ᱢᱮᱱᱟᱜ ᱠᱚ ᱛᱟᱵᱚᱱᱟ ᱟᱨ ᱥᱟᱠᱤᱨᱟ ᱪᱮᱫ ᱞᱮᱠᱟ ᱞᱮ ᱥᱟᱡᱟᱣ ᱠᱟᱫᱟ ᱧᱮᱞᱮ ᱯᱮ ᱦᱮᱞᱟ᱾ ᱟᱫᱚ ᱚᱠᱟᱛᱮ ᱚᱱᱛᱮ ᱫᱚᱢ ᱫᱟᱹᱲᱟ? ᱦᱤᱡᱩᱜ᱾ ᱫᱟᱹᱲᱦᱤ ᱠᱟᱫᱮᱭᱟ ᱠᱚ ᱟᱨ ᱚᱱᱟ ᱦᱮᱯᱤ ᱵᱟᱨᱛᱷᱰᱮ ᱤᱭᱟᱹ ᱠᱚ ᱦᱚᱨᱚᱜ ᱟᱠᱟᱫᱮᱭᱟ᱾ ᱦᱟᱯᱮ ᱡᱩᱞᱩᱜ ᱠᱟᱱᱟ, ᱡᱩᱞ ᱫᱚ ᱡᱩᱞ᱾ ᱱᱤᱛᱚᱜ ᱫᱚ ᱦᱟᱸᱜ ᱵᱷᱚᱜᱚ ᱫᱚ ᱱᱚᱜᱼᱚ ᱱᱚᱝᱠᱟ ᱞᱮ ᱵᱮᱱᱟᱣ ᱟᱠᱟᱫ, ᱧᱮᱞ ᱫᱟᱲᱮᱭᱟᱜ ᱠᱟᱱᱟ ᱯᱮ᱾ ᱟᱨ ᱴᱷᱤᱠ ᱜᱮᱭᱟ ᱛᱟᱵᱚᱱ, ᱱᱤᱛᱚᱜ ᱫᱚ ᱟᱞᱮ ᱱᱚᱰᱮ ᱥᱟᱱᱟᱢ ᱠᱚ ᱥᱟᱹᱜᱩᱱ ᱫᱟᱨᱟᱢ ᱟᱨ ᱱᱟᱣᱟ ᱵᱞᱚᱜ ᱨᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱤᱧ ᱢᱟ ᱟᱹᱰᱤ ᱠᱚᱝᱠᱟ ᱦᱚᱲ ᱞᱮᱠᱟᱧ ᱨᱚᱲ ᱠᱟᱱᱟ᱾ ᱟᱨ ᱟᱯᱮ ᱦᱤᱞᱤ ᱫᱚ ᱱᱤᱛᱚᱜ ᱥᱟᱡᱟᱣ ᱵᱟᱲᱟ ᱠᱟᱛᱮ ᱚᱠᱟ ᱛᱮᱞᱮ ᱩᱴᱷᱟᱹᱜ ᱠᱟᱱᱟ ᱢᱟᱥᱮ? ᱱᱚᱣᱟ ᱟᱞᱮ ᱫᱚᱞᱮ ᱩᱴᱷᱟᱹᱜ ᱠᱟᱱᱟ᱾ ᱛᱮᱦᱮᱧ ᱫᱚ ᱦᱩᱭᱩᱜ ᱠᱟᱱᱟ ᱥᱟᱠᱤᱨᱟᱜ ᱵᱟᱨᱛᱷᱰᱮ, ᱚᱜᱚᱥᱴ 3 ᱛᱟᱹᱨᱤᱠᱷ ᱥᱟᱠᱤᱨᱟᱜ ᱵᱟᱨᱛᱷᱰᱮ᱾ ᱟᱨ ᱱᱤᱛᱚᱜ ᱫᱚᱞᱮ ᱪᱟᱞᱟᱜ ᱠᱟᱱᱟ ᱠᱮᱠ ᱟᱹᱜᱩ ᱟᱨ ᱥᱟᱠᱤᱨᱟ ᱦᱚᱸᱞᱮ ᱜᱩᱛᱩ ᱛᱚᱨᱟ ᱦᱚᱪᱚᱭᱮᱭᱟ, ᱪᱮᱫᱟᱜ ᱥᱮ ᱨᱩᱣᱟᱹᱜ ᱠᱟᱱᱟ ᱡᱟᱦᱟᱸ ᱞᱮᱠᱟᱱ ᱵᱟᱨᱛᱷᱰᱮ ᱞᱮᱠᱟᱱ ᱫᱤᱱ ᱨᱮ᱾ ᱟᱨ ᱜᱩᱛᱩ ᱫᱚ ᱵᱟᱝᱟ ᱪᱚ, ᱜᱩᱛᱩ ᱫᱚ ᱵᱟᱝᱟ᱾ ᱟᱨ ᱴᱷᱤᱠ ᱜᱮᱭᱟ ᱛᱟᱵᱚᱱ, ᱟᱨ ᱵᱟᱨᱛᱷᱰᱮ ᱦᱚᱸ ᱠᱮᱠ ᱦᱚᱸᱞᱮ ᱜᱮᱫ ᱦᱚᱪᱚᱭᱮᱭᱟ, ᱨᱟᱱ ᱦᱚᱸᱞᱮ ᱡᱚᱢ ᱦᱚᱪᱚᱭᱮᱭᱟ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱱᱟᱦᱟᱜ ᱠᱩᱪᱟᱹᱭ ᱥᱮᱱ, ᱠᱮᱠ ᱟᱹᱜᱩ ᱦᱩᱭᱩᱜᱼᱟ᱾ ᱟᱨ ᱴᱷᱤᱠ ᱜᱮᱭᱟ ᱛᱟᱵᱚᱱ, ᱟᱨ ᱪᱮᱫ ᱞᱮᱠᱟ ᱵᱟᱨᱛᱷᱰᱮ ᱞᱮ ᱥᱮᱞᱤᱵᱨᱮᱴᱮᱜᱼᱟ ᱥᱟᱠᱤᱨᱟ, ᱟᱨ ᱤᱧᱟᱹᱜ ᱵᱟᱨᱛᱷᱰᱮ ᱟᱨ ᱟᱯᱮ ᱦᱤᱞᱤᱭᱟᱜ ᱵᱟᱨᱛᱷᱰᱮ ᱞᱤᱧ ᱠᱩᱞᱤ ᱧᱚᱜᱮᱭᱟ ᱥᱮ᱾ ᱟᱢᱟᱜ ᱵᱟᱨᱛᱷᱰᱮ ᱛᱤᱥᱚᱜ ᱠᱚ ᱯᱟᱞᱚᱱ ᱟᱠᱟᱜᱼᱟ? ᱦᱮᱸ? ᱤᱧᱟᱹᱜ ᱫᱚ ᱵᱟᱠᱚ ᱯᱟᱞᱚᱱ ᱟᱠᱟᱫ ᱛᱤᱧᱟᱹ᱾ ᱟᱹᱞᱤᱧᱟᱜ ᱫᱚ ᱚᱠᱚᱭ ᱦᱚᱸ ᱵᱟᱠᱚ ᱯᱟᱞᱚᱱ ᱟᱠᱟᱫ, ᱵᱟᱴ ᱟᱹᱞᱤᱧ ᱜᱤᱫᱽᱨᱟᱹ ᱞᱤᱧ ᱯᱟᱞᱚᱱᱟ, ᱚᱱᱟᱜᱮ ᱢᱟᱨᱟᱝ ᱠᱟᱛᱷᱟ᱾ ᱪᱮᱫᱟᱜ ᱥᱮ ᱵᱟᱢ ᱠᱚᱨᱟᱣ ᱫᱟᱲᱮᱭᱟᱜᱼᱟ ᱥᱮ ᱵᱟᱝᱟ? ᱟᱯᱱᱟᱨ ᱡᱟᱦᱟᱸ ᱵᱟᱢ ᱠᱚᱨᱟᱣ ᱠᱟᱜ, ᱚᱱᱟ ᱜᱤᱫᱽᱨᱟᱹ ᱠᱚᱨᱟᱣ ᱦᱚᱪᱚ ᱫᱚᱨᱠᱟᱨ᱾ ᱪᱚᱯᱚᱞ ᱫᱚ ᱦᱚᱨᱚᱜ ᱮᱢ᱾ ᱪᱚᱯᱚᱞ ᱵᱟᱭ ᱦᱚᱨᱚᱜᱟ᱾ ᱦᱚᱨᱚᱜ ᱢᱮ, ᱵᱟᱠᱷᱟᱱ ᱵᱟᱹᱞᱤᱧ ᱤᱫᱤ ᱢᱮᱭᱟ᱾ ᱮᱱᱟᱝ ᱫᱚ ᱛᱚ ᱴᱷᱤᱠ ᱜᱮᱭᱟ ᱛᱟᱵᱚᱱ, ᱟᱨ ᱪᱟᱞᱟᱣ ᱦᱩᱭᱩᱜ ᱠᱟᱱᱟ ᱱᱤᱛᱚᱜ ᱫᱚ ᱱᱟᱦᱟᱜ᱾ ᱟᱨ ᱵᱮᱜᱽ ᱱᱟᱦᱟᱜ ᱞᱮ ᱤᱫᱤᱭᱟ, ᱱᱚᱰᱮ ᱠᱮᱠ ᱠᱚ ᱱᱟᱦᱟᱜ ᱞᱮ ᱟᱹᱜᱩᱭᱟ᱾ ᱟᱨ ᱥᱟᱠᱤᱨᱟ ᱵᱟᱠᱷᱟᱱ ᱯᱷᱩᱴᱟᱹᱣᱟᱜ ᱠᱟᱱᱟ, ᱴᱷᱩ, ᱦᱮᱯᱤ ᱵᱟᱨᱛᱷᱰᱮ ᱴᱩ ᱭᱩ, ᱥᱟᱠᱤᱨ, ᱪᱮᱫ ᱞᱮᱠᱟᱢ ᱨᱟᱹᱥᱠᱟᱹ? ᱴᱷᱤᱠ ᱜᱮᱭᱟ ᱛᱟᱵᱚᱱ, ᱟᱨ ᱛᱚ ᱢᱟᱲᱟᱝ ᱥᱮᱱ ᱵᱚᱱ ᱞᱟᱦᱟᱜᱼᱟ, ᱪᱮᱫᱟᱜ ᱥᱮ ᱟᱵᱚ ᱪᱮᱫ ᱠᱚ ᱵᱟᱵᱚ ᱟᱹᱪᱤᱵᱷ ᱟᱠᱟᱫ, ᱚᱱᱟ ᱟᱵᱚᱨᱮᱱ ᱜᱤᱫᱽᱨᱟᱹ ᱵᱚᱱ ᱟᱹᱪᱤᱵᱷ ᱦᱚᱪᱚ ᱠᱚᱣᱟ᱾ ᱟᱨ ᱴᱷᱤᱠ ᱜᱮᱭᱟ ᱛᱟᱵᱚᱱ, ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱦᱮᱯᱤ ᱵᱟᱨᱛᱷᱰᱮ ᱞᱟᱹᱭ ᱧᱚᱜ ᱛᱟᱵᱚᱱ ᱯᱮ ᱡᱚᱛᱚ ᱦᱚᱲ, ᱠᱚᱢᱮᱱᱴ ᱯᱮ ᱦᱮᱞᱟ᱾ ᱚᱠᱚᱭ ᱱᱟᱦᱟᱜ ᱵᱟᱯᱮ ᱠᱚᱢᱮᱱᱴᱟ, ᱵᱟᱯᱮ ᱠᱚᱢᱮᱱᱴ ᱠᱷᱟᱱ ᱵᱟᱯᱮ ᱠᱚᱢᱮᱱᱴᱟ, ᱟᱫᱚ ᱪᱮᱫᱟᱜ ᱥᱮ ᱵᱟᱯᱮ ᱠᱩᱥᱤᱭᱟᱜ ᱞᱮ, ᱟᱞᱮ ᱢᱟ ᱨᱮᱸᱜᱮᱡ ᱦᱚᱲᱟᱜ ᱵᱟᱨᱛᱷᱰᱮ ᱵᱟᱯᱮ ᱠᱩᱥᱤᱭᱟᱜᱼᱟ᱾ ᱛᱚ ᱴᱷᱤᱠ ᱜᱮᱭᱟ ᱛᱟᱵᱚᱱ, ᱱᱤᱛᱚᱜ ᱫᱚᱞᱮ ᱪᱟᱞᱟᱜ ᱠᱟᱱᱟ ᱱᱟᱦᱟᱜ᱾ ᱟᱨ ᱟᱯᱮ ᱦᱤᱞᱤ ᱦᱟᱱᱮ ᱥᱟᱠᱤᱨᱟ ᱵᱟᱠᱷᱨᱟ ᱪᱚᱯᱯᱚᱞ ᱟᱹᱜᱩ ᱠᱮᱜᱼᱟ᱾ ᱟᱨ ᱱᱤᱛᱚᱜ ᱫᱚ ᱜᱟᱹᱰᱤ ᱨᱮᱞᱮ ᱫᱮᱡᱚᱜ ᱠᱟᱱᱟ᱾ ᱠᱩᱸᱫᱤ, ᱫᱷᱤᱱᱟᱹᱝ ᱱᱟᱜ ᱦᱤᱡᱩᱜ ᱢᱮ ᱵᱟᱨᱛᱷᱰᱮ ᱥᱚᱢᱚᱭ, ᱦᱳᱭ᱾ ᱚᱠᱟ ᱪᱮᱫᱟᱜ? ᱦᱮᱸ, ᱵᱟᱨᱛᱷᱰᱮ ᱥᱚᱢᱚᱭ᱾ ᱛᱚ ᱴᱷᱤᱠ ᱜᱮᱭᱟ ᱛᱟᱵᱚᱱ, ᱱᱤᱛᱚᱜ ᱫᱚᱞᱮ ᱪᱟᱞᱟᱜ ᱠᱟᱱᱟ᱾ ᱟᱨ ᱱᱤᱛᱚᱜ ᱫᱚ ᱱᱟᱦᱟᱜ ᱠᱩᱪᱟᱹᱭ ᱥᱮᱴᱮᱨ ᱦᱩᱭ ᱠᱟᱱᱟ᱾ ᱟᱨ ᱰᱟᱠᱛᱚᱨ ᱚᱲᱟᱜ ᱠᱚᱫᱚ ᱵᱚᱱᱫ ᱜᱮᱭᱟ, ᱢᱤᱫ ᱴᱷᱮᱱ ᱜᱮᱠᱚ ᱠᱷᱩᱞᱟᱹᱣ ᱟᱠᱟᱫᱼᱟ᱾ ᱟᱨ ᱱᱚᱰᱮ ᱥᱟᱠᱤᱨᱟ ᱵᱟᱠᱷᱨᱟ ᱠᱮᱠ ᱤᱫᱤ ᱛᱚᱨᱟ ᱦᱩᱭᱩᱜᱼᱟ᱾ ᱟᱨ ᱤᱧ ᱫᱚ ᱜᱟᱹᱰᱤ ᱠᱟᱹᱴᱤᱡ ᱤᱧ ᱟᱹᱨᱩᱵ ᱦᱟᱛᱟᱲᱟ, ᱟᱨ ᱟᱯᱮ ᱞᱟᱹᱜᱤᱫ ᱱᱚᱰᱮ ᱠᱤᱱ ᱠᱤᱨᱤᱧ ᱦᱟᱛᱟᱲᱟ, ᱦᱮᱞᱟ᱾ ᱵᱟᱰᱟᱭ ᱠᱤᱱ ᱥᱮ ᱵᱟᱝᱟ ᱪᱮᱫ ᱠᱤᱱ ᱞᱟᱹᱭ ᱦᱚᱴᱚ ᱟᱹᱠᱤᱱ ᱞᱟᱹᱜᱤᱫ? ᱟᱹᱞᱤᱧ ᱫᱚ ᱱᱟᱦᱟᱜ ᱱᱩᱰᱩᱞᱥ ᱵᱟᱹᱲᱤᱡ ᱞᱤᱧ ᱵᱟᱰᱟᱭᱟ ᱱᱟᱦᱟᱜ᱾ ᱵᱟᱹᱵᱤᱱ ᱵᱟᱲᱟᱭᱟ? ᱠᱮᱠ ᱫᱚᱠᱟᱱ, ᱢᱤᱴᱷᱟ ᱫᱚᱠᱟᱱ ᱥᱮᱴᱮᱨ ᱦᱩᱭ ᱠᱟᱱᱟ᱾ ᱧᱮᱞ ᱫᱟᱲᱮᱭᱟᱜ ᱠᱟᱱᱟ ᱯᱮ, ᱞᱟᱹᱰᱩ ᱠᱚᱠᱚ ᱫᱚᱦᱚ ᱟᱠᱟᱫᱼᱟ᱾ ᱟᱨ ᱚᱠᱟ ᱧᱮᱞ ᱧᱟᱢᱮᱜᱼᱟ? ᱤᱫᱤᱭᱟ ᱠᱷᱟᱱ ᱤᱫᱤᱭᱟ ᱵᱚᱱ ᱟᱯᱮ᱾ ᱪᱤᱞᱤ? ᱱᱩᱜᱼᱩ ᱱᱩᱭ ᱥᱟᱠᱤᱨᱟᱭ ᱠᱩᱥᱤᱭᱟᱭ ᱠᱟᱱᱟ, ᱰᱚᱜᱚ᱾ ᱵᱟᱭ ᱥᱟᱵ ᱦᱚᱪᱚᱣᱟᱜᱼᱟ᱾ ᱛᱚ ᱫᱚᱠᱟᱱ ᱵᱚᱞᱮ ᱚᱠᱟᱭᱮᱱᱟ? କେକ୍ ହବ କି? କେକ୍ କେତେ କରି? 250 ବାଲା ଅଛି, ଆଉ 250 ବାଲା ଗୋଟେ ଅଛି, ଆଉ 350 ବାଲା। 250 ବାଲା ଗୋଟେ ଦିଅ। ଆଉ ବୁନ୍ଦିଆ କେତେ କରି? ବୁନ୍ଦିଆ? ᱦᱳᱭ᱾ ବୁନ୍ଦିଆ 160। ᱠᱤᱞᱮ ᱫᱮᱭ ᱫᱤᱭᱚ᱾ ᱧᱮᱞ ᱫᱟᱲᱮᱭᱟᱜ ᱠᱟᱱᱟ, ᱟᱹᱰᱤ ᱢᱮᱱᱟᱜᱼᱟ᱾ ᱱᱚᱣᱟ ᱠᱮᱠ ᱤᱫᱤ ᱦᱩᱭᱩᱜᱼᱟ᱾ ᱫᱷᱤᱱᱟᱹᱝ ᱱᱟᱜ ᱜᱮᱫ ᱢᱮᱥᱮ ᱟᱢ ᱫᱚ᱾ ᱟᱢ ᱫᱚ ᱟᱞᱚᱢ ᱧᱮᱞᱟ᱾ ᱟᱨ ᱵᱩᱱᱫᱤᱭᱟ ᱠᱤᱞᱮ ᱫᱤᱭᱚ᱾ ᱧᱮᱞ ᱜᱮᱭᱟᱢ ᱛᱚ? ᱦᱮᱸ? ᱟᱨ ᱱᱤᱛᱚᱜ ᱫᱚ ᱤᱧ ᱫᱚ ᱜᱟᱹᱰᱤ ᱟᱹᱨᱩᱵ ᱤᱧ ᱪᱟᱞᱟᱜ ᱠᱟᱱᱟ, ᱦᱮᱞᱟ᱾ ᱛᱚ ᱴᱷᱤᱠ ᱜᱮᱭᱟ ᱛᱟᱵᱚᱱ, ᱠᱮᱠ ᱢᱟᱯᱮ ᱧᱮᱞ ᱠᱮᱜᱼᱟ ᱱᱚᱜᱼᱚ ᱱᱚᱝᱠᱟ ᱱᱟᱦᱟᱜ᱾ ᱟᱨ ᱱᱤᱛᱚᱜ ᱫᱚ ᱤᱧ ᱫᱚ ᱜᱟᱹᱰᱤ ᱟᱹᱨᱩᱵ ᱵᱟᱲᱟ ᱦᱟᱛᱟᱲᱟ, ᱟᱨ ᱴᱷᱤᱠ ᱜᱮᱭᱟ ᱛᱟᱵᱚᱱ᱾ ᱱᱟᱦᱟᱜ ᱠᱮᱠ ᱫᱚᱞᱮ ᱞᱟᱸᱫᱟ, ᱪᱮᱫ ᱮᱢ ᱞᱟᱸᱫᱟᱭᱮᱜᱼᱟ? ᱠᱮᱠ ᱱᱚᱣᱟ ᱞᱮ ᱦᱟᱛᱟᱣ ᱠᱟᱜ ᱞᱮ, ᱤᱧ ᱫᱚ ᱱᱤᱛᱚᱜ ᱜᱤᱧ ᱡᱚᱢᱟ᱾ ᱜᱮᱫ ᱠᱟᱛᱮᱫ ᱠᱚ ᱡᱚᱢᱟ ᱚᱱᱟ ᱫᱚ, ᱦᱮᱯᱤ ᱵᱟᱨᱛᱷᱰᱮ ᱫᱚ ᱱᱟᱦᱟᱜ ᱵᱟᱝ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱱᱟᱦᱟᱜ ᱠᱮᱠ ᱞᱮ ᱦᱟᱛᱟᱣ ᱦᱩᱭ ᱠᱮᱜᱼᱟ᱾ ᱟᱨ ᱱᱤᱛᱚᱜ ᱫᱚ ᱰᱟᱠᱛᱚᱨ ᱠᱷᱟᱱᱟ ᱵᱚᱞᱚ ᱛᱚᱨᱟ ᱦᱩᱭᱩᱜᱼᱟ, ᱥᱟᱠᱤᱨᱟ ᱱᱟᱦᱟᱜ ᱨᱟᱱ ᱤᱫᱤ ᱛᱚᱨᱟ ᱦᱩᱭᱩᱜᱼᱟ᱾ ᱯᱚᱠ ᱯᱚᱠᱚ ᱠᱟᱱᱟ ᱪᱮᱫ ᱛᱟᱨ ᱩᱱᱟᱹᱜ ᱜᱟᱱᱮ ᱡᱚᱢ ᱠᱮᱫ ᱨᱮᱦᱚᱸ᱾ ᱛᱚ ᱴᱷᱤᱠ ᱜᱮᱭᱟ ᱛᱟᱵᱚᱱ, ᱟᱨ ᱢᱚᱡᱟ ᱜᱮ ᱵᱩᱡᱷᱟᱹᱜ ᱠᱟᱱᱟ᱾ ᱱᱤᱛᱚᱜ ᱱᱟᱦᱟᱜ ᱱᱚᱰᱮ ᱢᱮᱰᱤᱠᱮᱞ ᱥᱴᱳᱨ ᱞᱮ ᱵᱚᱞᱚ ᱟᱠᱟᱱᱟ᱾ ᱥᱟᱠᱤᱨᱟ ᱨᱟᱱ ᱚᱸᱰᱮ᱾ ᱦᱚᱸ᱾ ᱚᱸᱰᱮ ᱱᱟᱦᱟᱜ ᱞᱩᱛᱩᱨ ᱵᱤᱞᱤ ᱠᱟᱱ ᱛᱟᱭᱟ, ᱞᱩᱛᱩᱨ ᱠᱟᱹᱴᱤᱡ ᱠᱚ ᱧᱮᱞ ᱧᱚᱜ ᱛᱟᱭᱟ᱾ ବଥା କରୁଛି? ହଁ, ବଥା କରୁଛି? ବଥା କରୁଛି, ବଥା, ଏଇଟା ବଥା କରୁଛି? ବଥା କରୁଛି? ᱵᱟᱝ ᱦᱟᱹᱥᱩᱭ ᱠᱟᱱᱟ, ᱞᱩᱛᱩᱨ ᱠᱚ ᱠᱷᱩᱞᱤ ᱠᱟᱱᱟ, ᱵᱚᱛᱷᱟ ᱦᱚᱪᱪᱷᱮ ᱵᱟᱭ ᱞᱟᱹᱭ ᱫᱟᱲᱮᱭᱟᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱨᱟᱱ ᱦᱟᱸᱜ ᱞᱮ ᱦᱟᱛᱟᱣ ᱛᱚᱨᱟ ᱧᱚᱜ ᱟᱭᱟ᱾ ᱚᱱᱟ ᱫᱚᱠᱟᱱ ᱠᱷᱚᱱᱟᱜ ᱚᱱᱟ ᱥᱮᱣ ᱠᱚ ᱥᱮ ᱪᱮᱫ ᱠᱚ, ᱥᱮᱣ ᱵᱷᱟᱡᱟ ᱠᱚᱠᱚ ᱞᱟᱹᱭ ᱫᱚ, ᱚᱱᱟᱧ ᱤᱫᱤᱭᱮᱜᱼᱟ᱾ ᱟᱨ ᱴᱷᱤᱠ ᱜᱮᱭᱟ ᱛᱟᱵᱚᱱ, ᱟᱨ ᱯᱷᱩᱲᱩᱜ ᱠᱚᱧ ᱤᱫᱤ ᱛᱚᱨᱟᱭᱮᱜᱼᱟ᱾ ᱱᱤᱛᱚᱜ ᱫᱚ ᱱᱚᱰᱮ ᱥᱟᱠᱤᱨᱟ ᱵᱟᱠᱷᱨᱟ ᱦᱚᱸ ᱨᱟᱱ ᱦᱟᱛᱟᱣ ᱦᱩᱭᱮᱱᱟ᱾ ᱟᱨ ᱡᱚᱢ ᱵᱟᱠᱷᱨᱟ ᱜᱮᱠᱚ ᱮᱢ ᱠᱟᱣᱫᱮᱭᱟ, ᱟᱨ ᱞᱟᱜᱟᱣ ᱠᱚᱫᱚ ᱵᱟᱝᱟ᱾ ᱞᱟᱹᱭᱟ ᱡᱚᱢ ᱞᱮᱠᱷᱟᱱ ᱜᱮ ᱵᱮᱥᱚᱜ ᱛᱟᱭᱟ ᱱᱟᱦᱟᱜ, ᱟᱨ ᱨᱚᱦᱚᱲᱚᱜ ᱛᱟᱭᱟ ᱞᱩᱛᱩᱨ᱾ ᱛᱚ ᱞᱟᱜᱮ ᱦᱤᱡᱩᱜ ᱵᱤᱱ᱾ ᱟᱨ ᱴᱷᱤᱠ ᱜᱮᱭᱟ, ᱛᱟᱵᱚᱱ ᱡᱚᱛᱚ ᱞᱮ ᱪᱟᱞᱟᱜᱼᱟ᱾ ᱫᱟᱹᱯᱩᱫᱮᱜᱼᱟ, ᱱᱟᱥᱮ ᱱᱟᱥᱮ ᱫᱟᱜᱮᱜᱼᱟ, ᱧᱮᱞ ᱫᱟᱲᱮᱭᱟᱜ ᱯᱮ᱾ ᱟᱨ ᱱᱤᱛᱚᱜ ᱧᱮᱞ ᱯᱮᱥᱮ ᱜᱟᱹᱰᱤ ᱛᱤᱱᱟᱹᱜ ᱯᱟᱨᱪᱷᱟ ᱧᱮᱞᱚᱜ ᱠᱟᱱᱟ᱾ ᱮᱱᱟᱝ ᱢᱟ ᱡᱚ ᱡᱚᱸᱫᱽᱨᱟ ᱞᱮᱱᱟ᱾ ᱛᱚ ᱫᱮᱞᱟ ᱪᱚ ᱦᱤᱡᱩᱜ ᱢᱮ ᱞᱟᱜᱮ᱾ ᱟᱨ ᱥᱟᱠᱤᱨᱟ ᱵᱟᱨᱛᱷᱰᱮ᱾ ᱫᱟᱜᱮᱜᱼᱟ, ᱟᱞᱮ ᱞᱮ ᱦᱮᱡ ᱮᱱᱟ ᱦᱮᱞᱟ, ᱟᱨ ᱱᱤᱛᱚᱜ ᱫᱚ ᱱᱟᱦᱟᱜ ᱚᱲᱟᱜ ᱞᱮ ᱥᱮᱴᱮᱨ ᱟᱠᱟᱱ ᱛᱟᱵᱚᱱᱟ᱾ ᱟᱨ ᱱᱤᱛᱚᱜ ᱛᱤᱱᱟᱹᱜ ᱵᱟᱡᱟᱣᱮᱱᱟ? 4:30 ᱤᱱᱟᱹ 5:30 ᱠᱚᱥᱮᱱ ᱠᱮᱠ ᱜᱮᱫ ᱦᱩᱭᱩᱜᱼᱟ ᱦᱮᱞᱟ᱾ ᱛᱚ ᱴᱷᱤᱠ ᱜᱮᱭᱟ ᱛᱟᱵᱚᱱ, ᱟᱨ ᱡᱚᱛᱚ ᱦᱚᱲ ᱠᱚ ᱦᱮᱡ ᱧᱚᱜ ᱞᱮᱱᱜᱮ ᱠᱟᱹᱢᱤ ᱠᱷᱚᱱ ᱦᱚᱸ᱾ ᱟᱨ ᱪᱮᱫ ᱞᱮᱠᱟ ᱱᱟᱜ ᱞᱮ ᱜᱮᱫᱮᱜᱼᱟ ᱦᱮᱞᱟ, ᱪᱮᱫ ᱞᱮᱠᱟ ᱞᱮ ᱜᱮᱫᱟ, ᱱᱚᱝᱠᱟ ᱜᱮᱞᱮ ᱜᱮᱫᱟ᱾ ᱟᱨ ᱟᱯᱮ ᱦᱤᱞᱤ ᱫᱚ ᱪᱮᱫ ᱮᱢ ᱫᱟᱠᱟ ᱩᱛᱩᱭ ᱛᱟᱞᱟᱝᱟ? ᱛᱚ ᱴᱷᱤᱠ ᱜᱮᱭᱟ, ᱦᱮᱸ? ᱢᱟ ᱱᱩᱭ ᱞᱟᱹᱭᱮᱫᱼᱟ, ᱤᱧ ᱫᱚ ᱦᱟᱱᱟ ᱡᱷᱤᱞᱤᱠ ᱡᱷᱟᱞᱟᱠ ᱫᱚᱛᱚ ᱦᱚᱨᱚᱜ ᱤᱧ ᱢᱮ᱾ ᱡᱷᱤᱞᱤᱠ ᱡᱷᱟᱞᱟᱠ ᱫᱚᱛᱚ? ᱪᱮᱫ ᱞᱮᱠᱟᱱ ᱡᱷᱤᱞᱤᱠ ᱡᱷᱟᱞᱟᱠ ᱫᱚᱛᱚ? ᱦᱟᱯᱮ ᱟᱫᱚ᱾ ᱦᱟᱯᱮ ᱟᱫᱚ᱾ ᱮᱠᱞᱟ ᱡᱷᱤᱞᱤᱠ ᱡᱷᱟᱞᱟᱠ ᱫᱚᱛᱚ ᱦᱚᱨᱚᱜ ᱥᱟᱱᱟᱭᱮ ᱠᱟᱱᱟ᱾ ᱫᱮᱡᱚᱜ ᱠᱟᱱᱟ᱾ ᱟᱬᱜᱚᱱ ᱢᱮ᱾ ᱟᱨ ᱱᱚᱜᱼᱚ ᱱᱚᱣᱟ ᱢᱟᱨᱮ ᱢᱟᱲᱟᱝ ᱫᱤᱱ ᱠᱟᱞᱚᱢᱟᱜ ᱠᱟᱱᱟ᱾ ᱟᱨ ᱱᱚᱣᱟ ᱴᱩᱯᱨᱤ ᱨᱮ ᱟᱢ ᱟᱯᱮ ᱦᱤᱞᱤ ᱡᱚᱛ ᱯᱟᱨᱪᱷᱟ ᱵᱟᱲᱟᱭᱮᱫᱼᱟᱭ᱾ ᱟᱨ ᱦᱟᱯᱮ ᱥᱮ ᱠᱷᱟᱹᱞᱤ ᱱᱤᱛᱚᱜ ᱨᱮᱢ ᱦᱚᱨᱚᱜᱟ᱾ ᱛᱤᱱ ᱥᱚᱢᱚᱭ ᱠᱚ ᱞᱟᱜᱟᱣᱟ, ᱩᱱ ᱥᱚᱢᱚᱭ ᱞᱟᱜᱟᱣᱟ ᱥᱮ᱾ ᱠᱷᱟᱹᱞᱤ ᱦᱚᱨᱚ ᱵᱚᱨᱚ ᱪᱟᱵᱟᱜ ᱠᱟᱱᱟ᱾ ᱟᱬᱜᱚᱱ ᱢᱮ ᱚᱸᱰᱮ ᱫᱚ ᱦᱚᱱ ᱫᱚ᱾ ᱟᱬᱜᱚ ᱟᱠᱟᱱ ᱫᱚ᱾ ᱟᱫᱚ ᱨᱮᱸᱜᱮᱡ ᱦᱚᱲ ᱵᱮᱪᱟᱨᱟ, ᱟᱫᱚ ᱪᱮᱫ ᱮᱢ ᱢᱮᱱᱟ? ᱢᱟᱨᱮᱱᱟᱜ ᱠᱚᱜᱮ᱾ ᱚᱠᱟᱨᱮᱢ ᱨᱮᱸᱜᱮᱡᱼᱟ? ᱨᱮᱸᱜᱮᱡ ᱫᱚ ᱵᱟᱝᱟ ᱡᱮ᱾ ᱟᱫᱚ ᱪᱤᱠᱟᱹᱢ ᱠᱤᱥᱟᱹᱬ ᱜᱮᱭᱟ? ᱟᱫᱚ ᱠᱤᱥᱟᱹᱬ, ᱠᱤᱥᱟᱹᱬ, ᱠᱤᱥᱟᱹᱬ ᱠᱟᱹᱱᱟᱹᱧ᱾ ᱠᱤᱥᱟᱹᱬ ᱠᱟᱱᱟᱢ ᱥᱮ? ᱠᱤᱥᱟᱹᱬ ᱩᱨᱤ ᱠᱤᱥᱟᱹᱬᱚᱜ ᱠᱟᱱᱟ᱾ ᱟᱨ ᱴᱷᱤᱠ ᱜᱮᱭᱟ᱾ ᱚᱱᱟ ᱦᱩᱲᱩ ᱟᱹᱠᱷᱨᱤᱧ ᱦᱩᱭᱮᱱ ᱛᱮ ᱱᱚᱣᱟ ᱦᱚᱸ, ᱱᱚᱣᱟ ᱵᱟᱨᱛᱷᱰᱮ ᱯᱟᱨᱴᱤ ᱦᱚᱸ ᱠᱟᱹᱴᱤᱡ ᱢᱟᱱᱟᱣ ᱧᱚᱜ ᱦᱩᱭᱩᱜ ᱠᱟᱱᱟ ᱵᱷᱟᱜᱤ ᱫᱚ᱾ ᱵᱟᱠᱷᱟᱱ ᱫᱚ ᱦᱩᱱᱟᱹᱝ᱾ ᱞᱟᱜᱮ ᱞᱟᱜᱮ ᱥᱟᱯᱷᱟᱭ ᱢᱮ᱾ ᱠᱤᱨᱟ ᱪᱮᱫ ᱮ ᱪᱤᱠᱟᱹ ᱠᱮᱜᱼᱟ? ᱱᱚᱜᱼᱚ ᱱᱟ ᱨᱟᱹᱯᱩᱫ ᱜᱮᱭᱟ᱾ ᱢᱮᱛᱟᱭ ᱠᱟᱱ ᱛᱟᱦᱮᱸᱫ, "ᱫᱮᱡ, ᱟᱞᱚᱢ ᱫᱮᱡᱚᱜᱼᱟ, ᱟᱞᱚᱢ ᱫᱮᱡᱚᱜᱼᱟ, ᱟᱞᱚᱢ ᱫᱮᱡᱚᱜᱼᱟ, ᱱᱚᱰᱮ ᱫᱮᱡᱚᱜ ᱢᱮ, ᱦᱤᱡᱩᱜ ᱢᱮ, ᱱᱤᱛᱚᱜ ᱫᱚ ᱫᱮᱡᱚᱜ ᱢᱮ, ᱱᱤᱛᱚᱜ ᱫᱚ ᱵᱟᱝ, ᱱᱤᱛᱚᱜ ᱫᱚ ᱫᱮᱡ ᱦᱩᱭ ᱟᱢᱟ, ᱫᱮᱞᱟ ᱦᱤᱡᱩᱜ ᱢᱮ᱾" ᱪᱮᱫᱟᱜ? ᱮᱱᱟᱝ ᱠᱷᱚᱱᱤᱧ ᱢᱟᱱᱟᱭᱮᱫ ᱛᱟᱦᱮᱸᱫ, ᱟᱞᱚᱢ ᱫᱮᱡᱚᱜᱼᱟ, ᱱᱤᱛᱚᱜ ᱫᱮᱡᱚᱜ ᱢᱮ, ᱪᱮᱫ ᱪᱤᱠᱟᱹᱭᱮᱱᱟ? ᱫᱮᱡᱚᱜ ᱢᱮ, ᱫᱮᱡᱚᱜ ᱢᱮ, ᱫᱮᱡᱚᱜ ᱢᱮ, ᱫᱮᱡᱚᱜ ᱢᱮ, ᱵᱟᱥ, ᱫᱮᱡᱚᱜ ᱢᱮ᱾ ᱦᱚᱸ᱾ ᱱᱩᱭ ᱯᱩᱨᱟᱹ ᱨᱟᱹᱥᱠᱟᱹ ᱛᱮ ᱫᱚᱢᱮ ᱫᱚᱱᱮᱜᱼᱟᱭ᱾ ᱥᱟᱠᱤᱨᱟ ᱱᱤᱛᱚᱜ ᱯᱩᱨᱟᱹ ᱱᱟᱦᱟᱜ ᱤᱭᱟᱹ ᱦᱩᱭᱩᱜ ᱞᱟᱜᱟᱫ ᱵᱟᱪᱟ᱾ ᱦᱮᱸ, ᱪᱮᱫ ᱫᱚᱛᱚᱢ ᱦᱚᱨᱚᱜ ᱞᱟᱹᱜᱤᱫ? ᱦᱳᱭ᱾ ᱚ ᱦᱚᱸ, ᱱᱤᱛᱚᱜ ᱫᱚ ᱦᱟᱸᱜ ᱫᱚᱛᱚ ᱠᱚ ᱦᱚᱨᱚᱜ ᱮ ᱠᱟᱱᱟ᱾ ᱜᱤᱫᱽᱨᱟᱹ ᱠᱚ ᱢᱮᱱᱟᱜ ᱠᱚ ᱛᱟᱵᱚᱱᱟ ᱟᱨ ᱥᱟᱠᱤᱨᱟ ᱪᱮᱫ ᱞᱮᱠᱟ ᱞᱮ ᱥᱟᱡᱟᱣ ᱠᱟᱫᱟ, ᱧᱮᱞᱮ ᱯᱮ ᱦᱮᱞᱟ᱾ ᱟᱢ ᱫᱚ ᱚᱠᱟᱛᱮ ᱚᱱᱛᱮ ᱫᱚᱢ ᱫᱟᱹᱲᱟ? ᱦᱤᱡᱩᱜ ᱢᱮ, ᱦᱤᱡᱩᱜ ᱢᱮ᱾ ᱟᱨ ᱟᱹᱰᱤ ᱢᱚᱡᱟ᱾ ᱱᱚᱰᱮ ᱱᱟᱜ ᱢᱟᱱᱮ ᱦᱩᱰᱤᱧ ᱜᱮᱛᱮ ᱚᱱᱟ ᱵᱚᱦᱚᱜ ᱟᱞᱚᱢ ᱢᱮᱛᱟᱭᱟ ᱥᱮ, ᱚᱱᱟ ᱫᱚ ᱪᱟᱹᱞᱩᱭᱟ ᱵᱚᱱ᱾ ᱦᱚᱯᱚᱱ ᱜᱮᱭᱟ ᱥᱮ, ᱟᱫᱚ ᱱᱚᱣᱟ ᱵᱟᱭ ᱠᱩᱲᱟᱹᱜ ᱠᱟᱱᱟ, ᱟᱫᱚ ᱠᱟᱹᱴᱤᱡ ᱜᱟᱢᱪᱷᱟᱧ ᱵᱮᱫᱟᱣ ᱠᱟᱫᱮᱭᱟ᱾ ᱛᱚ ᱴᱷᱤᱠ ᱜᱮᱭᱟ, ᱧᱮᱞ ᱫᱟᱲᱮᱭᱟᱜ ᱠᱟᱱᱟ ᱯᱮ᱾ ᱯᱩᱨᱟᱹ ᱟᱯᱮ ᱠᱟᱹᱴᱤᱡ, ᱟᱯᱮ ᱛᱤᱸᱜᱩ ᱛᱷᱤᱨᱚᱜ ᱢᱮ ᱪᱚ᱾ ᱟᱢ ᱠᱮᱠ ᱨᱮᱰᱤ ᱢᱮ᱾ ᱱᱚᱰᱮ ᱠᱟᱹᱴᱤᱡ ᱤᱧ ᱫᱮᱠᱷᱟᱣ ᱧᱚᱜ ᱟᱠᱚᱣᱟ᱾ ᱧᱮᱞ ᱫᱟᱲᱮ, ᱦᱟᱯᱮ ᱱᱚᱰᱮ ᱦᱤᱡᱩᱜ ᱢᱮᱥᱮ᱾ ᱚᱱᱛᱮ ᱦᱤᱡᱩᱜ ᱛᱟᱞᱟᱝ ᱢᱮ᱾ ᱧᱮᱞ ᱫᱟᱲᱮᱭᱟᱭ ᱠᱟᱱᱟ ᱯᱮ, ᱫᱟᱹᱲᱦᱤ ᱠᱟᱫᱮᱭᱟ ᱠᱚ᱾ ᱟᱨ ᱚᱱᱟ ᱦᱮᱯᱤ ᱵᱟᱨᱛᱷᱰᱮ ᱤᱭᱟᱹ ᱠᱚ ᱦᱚᱨᱚᱜ ᱟᱠᱟᱫᱮᱭᱟ᱾ ᱦᱟᱯᱮ ᱡᱩᱞᱩᱜ ᱠᱟᱱᱟ, ᱡᱩᱞ ᱛᱮᱦᱮᱧ᱾ ᱦᱟᱱᱮ ᱡᱩᱞᱩᱜ ᱠᱟᱱ ᱛᱟᱭᱟ, ᱪᱮᱫ ᱞᱮᱠᱟ ᱯᱮ ᱧᱮᱞᱮᱫᱼᱟ ᱛᱚ? ᱟᱨ ᱱᱚᱰᱮ ᱟᱯᱮ ᱦᱟᱸᱰᱮ, ᱟᱢ ᱢᱟᱲᱟᱝ ᱦᱟᱸᱰᱮ ᱪᱟᱞᱟᱜ ᱢᱮ, ᱢᱟᱲᱟᱝ ᱥᱮᱱ᱾ ᱟᱨ ᱴᱷᱤᱠ ᱜᱮᱭᱟ, ᱢᱟᱲᱟᱝ ᱥᱮᱱ ᱚᱱᱠᱟ ᱯᱟᱹᱪᱷᱞᱟᱹ ᱥᱮᱱ ᱮᱢ ᱪᱟᱞᱟᱜ ᱢᱮ᱾ ᱛᱤᱸᱜᱩᱱ ᱢᱮ᱾ ᱛᱚ ᱴᱷᱤᱠ ᱜᱮᱭᱟ, ᱱᱤᱛᱚᱜ ᱱᱟᱦᱟᱜ ᱦᱟᱯᱮ, ᱟᱞᱚ ᱥᱮᱢ ᱦᱚᱨᱚᱵᱚᱨᱚᱜᱼᱟ᱾ ᱦᱟᱯᱮ ᱠᱷᱟᱹᱞᱤ ᱪᱤᱠᱟᱹᱜ ᱠᱟᱱᱟ? ᱵᱟᱦᱟ ᱫᱚ ᱵᱟᱝ, ᱱᱚᱛᱮ ᱩᱰᱩᱠ ᱧᱚᱜ ᱢᱮ ᱦᱟᱱᱛᱮ᱾ ᱚᱠᱟ ᱥᱮᱱ ᱤᱧ ᱩᱰᱩᱠᱟ? ᱱᱚᱜᱼᱚ ᱱᱚᱣᱟ ᱦᱮᱱᱟᱜ ᱫᱚ, ᱱᱚᱣᱟ ᱚᱪᱚᱜ ᱢᱮ᱾ ᱵᱟᱝᱟ, ᱚᱱᱟ ᱫᱚ ᱵᱟᱝᱟ, ᱱᱚᱜᱼᱚ ᱱᱚᱝᱠᱟ ᱚᱠᱟ ᱨᱮ ᱛᱟᱨᱟ ᱚᱪᱚᱜᱚᱜᱼᱟ, ᱱᱚᱛᱮ ᱨᱮ, ᱱᱚᱜᱼᱚ ᱱᱚᱛᱮ ᱨᱮ, ᱱᱚᱜᱼᱚ ᱱᱚᱣᱟ, ᱚᱱᱮ ᱚᱱᱟ ᱠᱚ ᱚᱪᱚᱜ ᱞᱮ ᱢᱟᱲᱟᱝ, ᱦᱳᱭ᱾ ᱱᱚᱜᱼᱚ ᱱᱚᱣᱟ ᱚᱪᱚᱜᱚᱜᱼᱟ᱾ ᱦᱩᱭᱱᱟ ᱵᱚᱠᱟ ᱦᱚᱲ᱾ ᱵᱟᱥ, ᱚᱪᱚᱜ ᱮᱱᱟ᱾ ᱟᱯᱱᱟᱨ ᱫᱚ ᱚᱠᱚᱭᱮᱢ ᱵᱟᱲᱟᱭᱟ? ᱚᱱᱟ ᱚᱪᱚᱜ ᱢᱮ, ᱵᱟᱥ᱾ ᱚᱱᱟ ᱚᱪᱚᱜ ᱢᱮᱥᱮ᱾ ᱚᱱᱟ ᱚᱪᱚᱜᱼᱟ᱾ ᱱᱚᱝᱠᱟ ᱜᱮ ᱜᱟᱱᱚᱜᱼᱟ, ᱱᱚᱝᱠᱟ᱾ ᱱᱚᱝᱠᱟ ᱜᱮ᱾ ᱦᱟᱯᱮ ᱥᱮ, ᱪᱮᱫᱟᱜ ᱮᱢ ᱥᱟᱵᱮᱭᱟ? ᱜᱮᱫᱟᱢ ᱯᱟᱨᱟ᱾ ᱞᱟᱹᱭᱮᱫᱼᱟ ᱯᱟᱞᱮ ᱚᱱᱟ ᱫᱚ ᱚᱱᱟ ᱦᱟᱯᱮ ᱵᱟᱰᱮ ᱤᱭᱟᱹ ᱫᱚ ᱠᱟᱱ ᱛᱮ᱾ ᱚᱱᱟ ᱞᱟᱜᱟᱣ ᱢᱮ, ᱚᱱᱟ ᱪᱮᱛᱟᱱ ᱨᱮ ᱞᱟᱜᱟᱣ ᱢᱮ᱾ ᱱᱚᱣᱟ ᱵᱤᱫ ᱢᱮ ᱚᱱᱠᱟ᱾ ᱱᱚᱛᱮ ᱨᱮ ᱛᱟᱦᱮᱱᱟ᱾ ᱵᱟᱥ᱾ ᱴᱷᱤᱠ ᱜᱮᱭᱟ? ᱟᱨ ᱴᱷᱩᱣᱟᱜ ᱢᱟ ᱵᱟᱹᱱᱩᱜ ᱛᱟᱵᱚᱱᱟ᱾ ᱱᱚᱝᱠᱟᱱᱟᱜ ᱢᱟ ᱵᱟᱞᱮ ᱧᱟᱢ ᱞᱮᱫ ᱫᱚᱠᱟᱱ ᱨᱮᱦᱚᱸ᱾ ᱛᱚ ᱴᱷᱤᱠ ᱜᱮᱭᱟ, ᱱᱚᱰᱮ ᱠᱚ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ᱾ ᱱᱟᱹᱱᱤ, ᱴᱷᱟᱹᱵᱩ, ᱟᱨ ᱦᱟᱹᱱᱤ ᱦᱟᱸᱰᱮ᱾ ᱪᱚᱞᱚ, ᱜᱮᱫ ᱢᱮ, ᱜᱮᱫ ᱞᱟᱹᱭᱟᱭ ᱢᱮ᱾ ᱪᱚᱞᱚ ᱱᱟᱹᱱᱤ, ᱥᱮᱨᱮᱧ ᱢᱮ᱾ Happy birthday to you, Shakira. Happy birthday to you. ᱪᱚᱞᱚ, ᱜᱮᱫ ᱢᱮ᱾ Happy birthday to you, Shakira. Happy birthday. ᱱᱚᱣᱟ ᱠᱚᱧ ᱡᱚᱢ ᱧᱚᱜ ᱞᱮᱜᱮ ᱤᱧ᱾ ᱦᱚᱸ, ᱡᱚᱢ ᱢᱮ ᱢᱟ᱾ ᱟᱢ ᱡᱚᱢ ᱜᱮᱭᱟ ᱟᱢ ᱫᱚ᱾ ᱟᱫᱚ ᱱᱚᱣᱟ ᱟᱭᱳ ᱥᱟᱨᱮᱡ ᱫᱚ ᱪᱮᱫ, ᱚᱱᱟ ᱟᱹᱭᱴᱷᱟᱹ ᱮᱢᱟ ᱠᱚᱣᱟ ᱫᱚ ᱵᱟᱝ? ᱦᱳᱭ, ᱡᱚᱢ ᱢᱮ ᱫᱩ᱾ ᱟᱨ ᱱᱚᱰᱮ ᱢᱟᱱᱟᱣ ᱦᱩᱭᱮᱱ ᱛᱟᱵᱚᱱᱟ᱾ ᱱᱤᱛᱚᱜ ᱫᱚ ᱱᱟᱦᱟᱜ ᱵᱟᱨᱛᱷᱰᱮ ᱫᱚ ᱪᱟᱵᱟᱭᱮᱱᱟ, ᱠᱮᱠ ᱜᱮᱫ ᱫᱚ ᱪᱟᱵᱟᱭᱮᱱᱟ᱾ ᱟᱨ ᱥᱟᱠᱤᱨᱟ ᱜᱤᱯᱷᱴ ᱦᱮᱸ ᱩᱱᱤ ᱤᱭᱟᱹ ᱟᱹᱜᱩ ᱟᱠᱟᱫ ᱛᱟᱦᱮᱱ ᱫᱚ᱾ ᱤᱧ ᱫᱚ ᱵᱟᱹᱧ ᱧᱮᱞ ᱟᱠᱟᱫ ᱠᱚᱣᱟ᱾ ᱚᱱᱟ ᱵᱮᱜᱽ ᱨᱮ ᱢᱮᱱᱟᱜᱼᱟ, ᱚᱱᱟ ᱤᱭᱟᱹ ᱞᱮᱫᱟᱨ ᱵᱮᱜᱽ ᱫᱚ ᱟᱹᱜᱩᱭ ᱢᱮ ᱫᱚ᱾ ᱟᱨ ᱢᱤᱫᱴᱤᱡ ᱥᱟᱱᱟᱢ ᱫᱟᱫᱟ ᱠᱚᱜᱮ ᱠᱚ ᱮᱢ ᱟᱠᱟᱫ ᱛᱟᱦᱮᱱ ᱜᱤᱯᱷᱴ, ᱠᱟᱢᱮᱥᱚᱨ ᱴᱩᱰᱩ ᱵᱟᱝ ᱫᱚ, ᱦᱳᱭ᱾ ᱩᱱᱤ ᱵᱚᱠᱚᱧ ᱜᱤᱫᱽᱨᱟᱹ ᱨᱟᱭᱨᱚᱝᱯᱩᱨ ᱡᱟᱦᱟᱸ ᱵᱚᱞ ᱠᱷᱮᱞ ᱵᱟᱹᱧ ᱪᱟᱞᱟᱣ ᱞᱮᱱᱟ, ᱩᱱᱤ, ᱦᱳᱭ, ᱦᱳᱭ, ᱦᱳᱭ᱾ ᱜᱤᱯᱷᱴ ᱠᱚ ᱮᱢ ᱠᱟᱣᱫᱮᱭᱟ ᱥᱟᱠᱤᱨᱟ, ᱟᱫᱚ ᱦᱚᱞᱟ 1 ᱛᱟᱹᱨᱤᱠᱷ ᱠᱚ ᱮᱢ ᱠᱟᱣᱫᱮᱭᱟ, ᱟᱫᱚ ᱛᱮᱦᱮᱧ ᱩᱛᱟᱹᱨ ᱞᱤᱧ ᱠᱷᱩᱞᱟᱹᱣᱮᱜᱼᱟ᱾ ᱜᱤᱯᱷᱴ ᱠᱚ ᱚᱠᱚᱭ ᱠᱚ ᱮᱢᱟᱭ ᱯᱮ? ᱱᱚᱰᱮ ᱚᱠᱟ ᱥᱮᱫ ᱮᱢ ᱜᱷᱩᱨᱟᱹᱜ ᱠᱟᱱᱟ? ᱱᱚᱰᱮ ᱠᱚᱭᱚᱜ ᱢᱮ᱾ Thank you ᱞᱟᱹᱭ ᱢᱮ, ᱦᱳᱭ᱾ Thank you. Thank you, bus. Thank you ᱞᱟᱹᱭ ᱢᱮ᱾ ᱟᱨ ᱱᱚᱰᱮ ᱫᱚᱦᱚᱭ ᱢᱮ᱾ ᱟᱨ ᱱᱚᱣᱟ ᱫᱚ ᱚᱠᱚᱭ ᱫᱟᱫᱟ ᱱᱟᱦᱟᱜ ᱮᱢ ᱠᱟᱜᱼᱟ? ᱠᱟᱢᱮᱥᱚᱨ᱾ ᱱᱚᱣᱟ ᱚᱞ ᱫᱚᱭ ᱚᱞ ᱠᱟᱜ ᱜᱮᱭᱟ᱾ ᱚᱞ ᱠᱟᱜ, ᱪᱮᱫ ᱚᱞ ᱠᱟᱜ? ᱱᱚᱰᱮ ᱧᱮᱞ ᱫᱟᱲᱮᱭᱟᱜ ᱦᱩᱭᱩᱜ ᱠᱟᱱᱟ ᱠᱟᱢᱮᱥᱚᱨ ᱴᱩᱰᱩ, ᱮᱴ ᱦᱩᱭᱩᱜ ᱠᱟᱱᱟ, ᱪᱮᱫ ᱚᱞ ᱠᱮᱜᱼᱟ? ᱥᱚᱱᱦᱟᱨᱤᱭᱟᱹ ᱥᱮ ᱥᱚᱱᱦᱟᱨᱤᱭᱟᱹ ᱫᱚ ᱵᱟᱝᱟ᱾ ᱛᱩᱲᱩ ᱪᱮᱫ ᱠᱚ ᱛᱟᱨ ᱚᱱᱟ ᱫᱚ ᱰᱤ ᱠᱟᱱᱟ ᱥᱮ? ᱪᱮᱫ ᱯᱮ ᱚᱞ ᱠᱟᱱᱟ? ᱵᱟᱞᱮ ᱯᱟᱲᱦᱟᱣ ᱫᱟᱲᱮᱭᱟᱜ ᱠᱟᱱᱟ, ᱦᱮᱞᱟ᱾ ᱮᱴ ᱢᱟᱱᱮ ᱚᱱᱟ ᱤᱭᱟᱹ᱾ ᱟᱨ ᱱᱤᱛᱚᱜ ᱫᱚᱦᱚ ᱪᱷᱟᱲᱚ, ᱨᱟᱲᱟᱭ ᱢᱮᱥᱮ ᱪᱮᱫ ᱠᱟᱱᱟ? ᱴᱷᱤᱠ ᱜᱮᱭᱟ᱾ ᱨᱟᱲᱟ ᱧᱚᱜᱟᱵᱚᱱ᱾ ᱦᱳᱭ᱾ ᱧᱮᱞᱟᱵᱚᱱ ᱦᱟᱯᱮ᱾ ᱛᱟᱯᱚᱨᱮ ᱠᱮᱠ ᱱᱟᱦᱟᱜ ᱵᱚᱱ ᱡᱚᱢᱟ, ᱦᱮᱞᱟ᱾ ᱡᱚᱢ ᱜᱮᱭᱟ ᱵᱚᱱ ᱦᱟᱸᱜ᱾ ᱦᱳᱭ᱾ ᱢᱟ ᱨᱟᱲᱟᱭ ᱢᱮ ᱨᱟᱴᱯᱟᱴ᱾ ᱟᱨ ᱠᱟᱢᱮᱥᱚᱨ ᱵᱚᱠᱚᱧ, ᱟᱨ ᱛᱮᱦᱮᱧ ᱜᱮᱞᱮ ᱨᱟᱲᱟᱭᱮᱫ ᱛᱟᱢᱟ, ᱦᱮᱞᱟ᱾ ᱟᱞᱚᱢ ᱟᱹᱲᱤᱥᱚᱜᱼᱟ, ᱵᱟᱠᱷᱟᱱ ᱞᱮ ᱵᱟᱭ᱾ ᱪᱚᱞᱚ, ᱪᱚᱞᱚ᱾ ᱪᱷᱩᱣᱟ, ᱱᱚᱣᱟ ᱦᱤᱯᱤ ᱛᱟᱢ ᱟᱹᱰᱤ ᱠᱚᱰᱟ ᱧᱮᱞᱚᱜ ᱠᱟᱱ ᱛᱟᱢ ᱫᱚ᱾ ᱟᱨ ᱪᱮᱫ ᱤᱧ ᱞᱟᱹᱭ ᱛᱟᱵᱚᱱᱟ, ᱚᱱᱠᱟ ᱜᱤᱯᱷᱴ ᱠᱚᱫᱚ ᱵᱟᱹᱞᱤᱧ ᱠᱤᱨᱤᱧ ᱠᱟᱣᱫᱮᱭᱟ, ᱦᱮᱞᱟ᱾ ᱯᱩᱭᱥᱟᱹ ᱵᱟᱹᱱᱩᱜ ᱟᱹᱱᱤᱡ᱾ ᱪᱮᱫ ᱠᱚ ᱮᱢ ᱠᱟᱣᱫᱮᱭᱟ? ᱣᱟᱣ, ABCD, wow. ᱯᱟᱲᱦᱟᱜ ᱛᱟᱞᱟᱝ ᱢᱮ, ᱦᱳᱭ᱾ ᱱᱚᱰᱮ ᱞᱟᱹᱭ ᱢᱮ, "Thank you Kameswar ᱪᱟᱪᱩ" ᱞᱟᱹᱭ ᱢᱮ, ᱥᱟᱵ ᱠᱟᱛᱮ ᱞᱟᱹᱭ ᱢᱮ᱾ ᱥᱟᱵ ᱠᱟᱛᱮ ᱞᱟᱹᱭ ᱢᱮ᱾ ᱞᱟᱹᱭ ᱢᱮ, "Thank you Kameswar ᱪᱟᱪᱩ᱾" ᱱᱚᱰᱮ ᱠᱚᱭᱚᱜ, ᱤᱧ ᱠᱚᱭᱚᱜ ᱠᱟᱛᱮ ᱞᱟᱹᱭ ᱢᱮ᱾ ᱱᱚᱰᱮ ᱠᱚᱭᱚᱜ ᱠᱟᱛᱮ ᱞᱟᱹᱭ ᱢᱮ᱾ Thank you ᱪᱟᱪᱩ᱾ ᱦᱚᱸ᱾ Thank you, thank you, ᱵᱟᱥ᱾ ᱛᱚ ᱴᱷᱤᱠ ᱜᱮᱭᱟ ᱛᱟᱵᱚᱱ, ᱟᱨ ᱱᱚᱰᱮ ᱦᱮᱞᱟ, ᱟᱨ ᱱᱤᱛᱚᱜ ᱠᱮᱠ ᱦᱟᱹᱴᱤᱧ ᱟᱠᱚ ᱢᱮ᱾ ᱟᱨ ᱱᱟᱹᱱᱤ ᱡᱷᱤᱭᱚ ᱪᱮᱫ ᱮᱢ ᱟᱠᱟᱫ ᱢᱮᱭᱟ? ᱱᱟᱹᱱᱤ ᱡᱷᱤᱭᱚ ᱢᱟᱥᱮ ᱢᱟ ᱫᱮᱠᱷᱟᱣᱟᱭ ᱢᱮᱥᱮ, ᱱᱟᱹᱱᱤ ᱡᱷᱤᱭᱚ ᱪᱮᱫ ᱮᱢ ᱟᱠᱟᱫᱼᱟ? ᱱᱟᱹᱱᱤ ᱡᱷᱤᱭᱚ ᱪᱮᱫ ᱮᱢ ᱟᱠᱟᱫ ᱢᱮᱭᱟ? ᱚᱱᱟ ᱫᱚ ᱵᱟᱝ, ᱦᱟᱱᱟ, ᱦᱟᱱᱟ᱾ ᱪᱚᱠᱞᱮᱴ᱾ ᱟᱨ ᱦᱟᱱᱟ, ᱦᱟᱱᱟ ᱪᱮᱫ ᱴᱷᱟᱹᱲᱩ ᱪᱮᱫ ᱮᱢ ᱟᱠᱟᱫ ᱢᱮᱭᱟ? ᱧᱮᱞ ᱢᱮᱥᱮ᱾ ᱪᱮᱫ ᱮᱢ ᱟᱠᱟᱫ ᱢᱮᱭᱟ? ᱪᱮᱫ ᱠᱟᱱᱟ? ᱨᱟᱲᱟᱭ ᱢᱮ, ᱨᱟᱲᱟ ᱠᱟᱛᱮ ᱧᱮᱞ ᱢᱮ᱾ ᱠᱷᱩᱞᱟᱹᱣ ᱢᱮ, ᱠᱷᱩᱞᱟᱹᱣ ᱢᱮ᱾ ᱮ ᱵᱟᱧᱪᱷᱟ, ᱩᱱᱟᱹᱜ ᱯᱮᱠᱤᱝ ᱟᱠᱟᱱᱟ ᱵᱟ? ᱜᱮᱫ ᱢᱮ, ᱵᱟᱦᱟ ᱫᱚ ᱛᱟᱦᱮᱸ ᱦᱟᱛᱟᱲᱚᱜ᱾ ᱟᱨ ᱱᱚᱰᱮ ᱱᱤᱛᱚᱜ ᱫᱚ ᱱᱟᱜ ᱠᱮᱠ ᱠᱚ ᱦᱟᱹᱴᱤᱧᱮᱜᱼᱟ᱾ ᱨᱟᱲᱟᱭ ᱢᱮ᱾ ᱟᱨ ᱴᱷᱤᱠ ᱜᱮᱭᱟ ᱛᱟᱵᱚᱱ, ᱪᱮᱫ ᱠᱚ ᱮᱢ ᱠᱟᱣᱫᱮᱭᱟ ᱥᱟᱠᱤᱨᱟ? ᱤᱭᱟᱹ ᱫᱚ ᱪᱮᱫ? Rocket chocolate. Rocket chocolate ᱟᱨ ᱜᱳᱞᱟᱯ ᱵᱟᱦᱟ᱾ ᱟᱨ ᱱᱟᱦᱟᱜ ᱢᱤᱫᱴᱮᱡ ᱮᱢ ᱠᱟᱜᱼᱟ ᱜᱳᱞᱟᱯ ᱵᱟᱦᱟ ᱟᱨ ᱰᱮᱨᱤ ᱢᱤᱞᱠ᱾ ᱱᱮ ᱥᱟᱵ ᱢᱮ᱾ ᱡᱚᱛᱚ ᱟᱡᱨᱮᱱ ᱡᱚᱴᱟᱣ ᱠᱟᱱ ᱛᱟᱭᱟ ᱠᱚ᱾ ᱦᱳᱭ, ᱱᱩᱠᱩ ᱫᱚ ᱡᱚᱛᱚ ᱟᱡᱨᱮᱱ ᱡᱚᱴᱟᱣ, ᱯᱷᱨᱮᱱᱰ᱾ ᱟᱨ ᱢᱤᱫᱴᱤᱡ ᱯᱷᱳᱴᱳ ᱯᱮ ᱦᱮᱱᱟᱜ ᱦᱮᱞᱟ᱾ ᱪᱮ ᱢᱟ ᱚᱸᱰᱮ ᱛᱤᱸᱜᱩᱱ ᱯᱮ, ᱯᱷᱳᱴᱳ ᱯᱮᱭᱟᱹᱧ᱾ ᱵᱟ, ᱱᱚᱣᱟ ᱯᱟᱦᱴᱟ, ᱱᱚᱛᱮ, ᱱᱚᱛᱮ, ᱱᱚᱛᱮ ᱦᱤᱡᱩᱜ ᱯᱮ, ᱱᱚᱛᱮ, ᱱᱚᱛᱮ, ᱱᱚᱛᱮ᱾ ᱱᱚᱣᱟ ᱞᱟᱭᱤᱴ ᱠᱷᱚᱱ ᱮᱱᱠᱷᱟᱱ ᱵᱮᱥ ᱫᱷᱟᱨᱟ ᱦᱤᱡᱩᱜᱼᱟ᱾ ᱪᱚᱞᱚ, ᱪᱚ, ᱚᱱᱛᱮ ᱪᱟᱞᱟᱜ ᱢᱮ᱾ ᱪᱟᱞᱟᱜ ᱯᱮ ᱫᱚ ᱵᱟᱥ᱾ ᱠᱮᱠ ᱢᱟᱲᱟᱝ ᱮᱢᱟ ᱠᱚ ᱢᱮ᱾ ᱟᱨ ᱱᱤᱛᱚᱜ ᱫᱚ ᱱᱟᱜ ᱡᱚᱛᱚ ᱦᱚᱲ ᱮᱢ ᱤᱫᱤᱭᱟᱠᱚ ᱢᱮ ᱱᱚᱰᱮ᱾ ᱢᱟ᱾ ᱟᱨ ᱱᱚᱰᱮ ᱟᱢ ᱜᱮ ᱦᱟᱹᱴᱤᱧ ᱟᱠᱚ ᱢᱮ᱾ ᱟᱢ ᱫᱚ ᱚᱱᱟ ᱥᱟᱵ ᱛᱮ ᱡᱚᱢ ᱢᱮ ᱵᱟᱠᱷᱟᱱ᱾ ᱱᱮ ᱟᱢ ᱱᱚᱣᱟ ᱡᱚᱢ ᱢᱮ᱾ ᱵᱟᱥ᱾ ᱟᱨ ᱱᱚᱰᱮ ᱟᱢ ᱢᱟᱢᱚᱭ ᱯᱷᱳᱱᱮᱜᱼᱟ ᱱᱤᱛᱚᱜ ᱢᱟ᱾ ᱟᱯᱮ ᱦᱤᱞᱤ ᱦᱟᱹᱴᱤᱧᱮᱜᱼᱟᱭ ᱠᱮᱠ᱾ ᱛᱚ ᱴᱷᱤᱠ ᱜᱮᱭᱟ ᱛᱟᱵᱚᱱ᱾ ᱟᱨ ᱟᱯᱮ ᱢᱟ ᱵᱟᱯᱮ ᱥᱮᱴᱮᱨ ᱫᱟᱲᱮᱭᱟᱜᱼᱟ ᱛᱚ, ᱟᱫᱚ ᱟᱯᱮ ᱞᱟᱹᱭ ᱛᱟᱵᱚᱱ ᱯᱮ ᱦᱮᱯᱤ ᱵᱟᱨᱛᱷᱰᱮ ᱦᱟᱞᱟ᱾ ᱟᱨ ᱪᱮᱫ ᱞᱮᱠᱟ ᱱᱚᱝᱠᱟ ᱜᱮ ᱱᱚᱨᱢᱟᱞ ᱮᱱᱡᱚᱭ ᱜᱮ, ᱪᱮᱫ ᱦᱚᱸ ᱵᱟᱝᱟ᱾ ᱴᱷᱩᱣᱟᱜ ᱵᱟᱭ ᱟᱹᱜᱩ ᱞᱮᱱᱟ, ᱴᱷᱩᱣᱟᱜ ᱵᱟᱭ ᱧᱟᱢ ᱞᱮᱱᱟ ᱥᱮ ᱵᱮᱥ ᱵᱟᱭ ᱵᱩᱡᱷᱟᱹᱣ ᱞᱮᱱᱟ᱾ ᱛᱚ ᱵᱟᱨᱤᱯᱚᱫᱟ ᱨᱮᱠᱷᱟᱱ ᱧᱟᱢ ᱠᱚᱜᱼᱟ ᱯᱟᱞᱮ, ᱱᱚᱰᱮ ᱵᱟᱡᱟᱨ ᱠᱚᱨᱮ ᱫᱚ᱾ ᱚᱸᱰᱮ ᱦᱚᱸ ᱧᱟᱢᱚᱜ ᱜᱮᱭᱟ ᱠᱩᱪᱟᱹ ᱨᱮᱦᱚᱸ᱾ ᱵᱚᱲᱚ ᱢᱟ ᱢᱮᱱᱟᱭ ᱛᱮ ᱪᱚ, ᱧᱮᱞ ᱟᱹᱜᱩᱭ ᱢᱮᱥᱮ᱾ ᱵᱚᱲᱚ ᱢᱟ᱾ ᱦᱮᱸ, ᱤᱫᱤ ᱛᱚᱨᱟᱭ ᱢᱮ᱾ ᱦᱟᱯᱮ ᱱᱟᱜ ᱚᱞᱚᱜ ᱫᱤᱫᱤ ᱫᱚ ᱜᱳᱞᱟᱯ ᱵᱟᱦᱟᱧ ᱮᱢᱟᱭ ᱞᱟᱹᱜᱤᱫ᱾ ᱠᱮᱠ ᱫᱚ ᱪᱟᱵᱟ ᱜᱚᱫ ᱟᱠᱟᱱ ᱛᱟᱞᱮᱭᱟ᱾ ᱟᱨ ᱚᱸᱰᱮ ᱤᱨᱤᱞ ᱠᱚᱲᱟᱭ ᱯᱷᱳᱱᱮᱫᱼᱟ, ᱩᱱᱤ ᱦᱚᱸ ᱨᱤᱥᱤᱵᱷ ᱧᱚᱜ ᱞᱟᱹᱜᱤᱫ᱾ ᱦᱮᱞᱳ, ᱚᱲᱟᱜ ᱨᱮ? ᱱᱤᱛᱚᱜ ᱞᱮ ᱜᱮᱫ ᱠᱮᱜᱼᱟ ᱠᱮᱠ᱾ ᱦᱳᱭ᱾ ᱟᱫᱚ ᱦᱤᱡᱩᱜ ᱵᱤᱱ᱾ ᱚᱠᱚᱭ ᱫᱚ ᱢᱮᱱ ᱦᱤᱡᱩᱜ ᱠᱟᱱᱟ? ᱚ, ᱛᱚ ᱱᱚᱰᱮ ᱥᱟᱠᱤᱨᱟ ᱟᱡ ᱢᱟᱢᱟ ᱛᱟᱹᱠᱤᱱ ᱠᱤᱱ ᱦᱤᱡᱩᱜ ᱠᱟᱱᱟ, ᱜᱤᱯᱷᱴ ᱠᱤᱱ ᱟᱹᱜᱩᱣᱟᱭ ᱠᱟᱱᱟ᱾ ᱛᱚ ᱠᱮᱠ ᱢᱟᱞᱮ ᱜᱮᱫ ᱠᱮᱜᱼᱟ, ᱟᱨ ᱴᱷᱤᱠ ᱜᱮᱭᱟ, ᱦᱮᱡ ᱠᱟᱱ ᱦᱤᱡᱩᱜ ᱢᱮ ᱟᱫᱚ᱾ ᱱᱤᱛ ᱜᱮᱞᱮ ᱜᱮᱫ ᱜᱚᱫ ᱱᱤᱛ ᱜᱮᱞᱮ ᱜᱮᱫ ᱜᱚᱫ ᱠᱮᱜᱼᱟ᱾ ᱟᱫᱚ ᱱᱩᱠᱩ ᱜᱤᱫᱽᱨᱟᱹ ᱠᱚ ᱦᱤᱡᱩᱜ ᱵᱤᱱ ᱛᱚᱵᱮ ᱦᱮᱞᱟ᱾ ᱫᱷᱟᱹᱵᱤᱡ ᱛᱮᱠᱚ ᱛᱟᱦᱮᱸ ᱠᱚᱜᱼᱟ᱾ ᱱᱚᱣᱟ ᱡᱚᱢ ᱧᱚᱜ ᱤᱧ ᱠᱮᱠ ᱠᱟᱹᱴᱤᱡ᱾ ᱟᱨ ᱢᱤᱫ ᱫᱚ ᱵᱷᱚᱜᱚ ᱯᱚᱨᱤ ᱡᱚᱢ ᱦᱩᱭᱩᱜᱼᱟ᱾ ᱦᱳᱭ, ᱦᱟᱯᱮ ᱟᱞᱚᱯᱮ ᱪᱟᱞᱟᱣ ᱦᱟᱛᱟᱲᱚᱜᱼᱟ᱾ ᱤᱧ ᱵᱟᱵᱟ ᱫᱚ ᱱᱟᱜ ᱤᱧ ᱱᱟᱜ ᱟᱹᱭᱩᱵ ᱱᱟᱜ ᱦᱤᱡᱩᱜ ᱜᱮᱭᱟ᱾ ᱤᱧ ᱵᱟᱵᱟᱭ ᱞᱟᱹᱭ ᱠᱟᱫᱤᱧᱟ᱾ ᱛᱚ ᱟᱢ ᱦᱚᱸ ᱡᱚᱢ ᱢᱮ᱾ ᱫᱮ᱾ ᱱᱚᱰᱮ ᱜᱮ ᱟᱹᱜᱩᱭ ᱢᱮ ᱥᱮ ᱴᱩᱞᱤ ᱯᱟᱨᱠᱚᱢ᱾ ᱱᱚᱰᱮ ᱜᱮ ᱦᱟᱹᱴᱤᱧ ᱯᱮ᱾ ᱪᱮᱫ ᱮᱢ ᱪᱤᱠᱟᱹᱭ ᱞᱟᱹᱜᱤᱫ? ᱱᱤᱛᱚᱜ ᱦᱳᱭ᱾ ᱦᱟᱹᱴᱤᱧ ᱵᱟᱲᱟ ᱡᱚᱝ ᱞᱟᱜᱟᱫ᱾ ᱠᱮᱠ? ᱦᱳᱭ᱾ ᱢᱟᱲᱟᱝ ᱵᱩᱸᱫᱤᱭᱟᱹ ᱤᱭᱟᱹᱭ ᱢᱮ᱾ ᱵᱟᱫ ᱢᱮ ᱚᱱᱟ ᱫᱚ᱾ ᱱᱤᱛᱚᱜ ᱫᱚ ᱱᱟᱦᱟᱜ ᱵᱷᱚᱜᱚᱞᱮ ᱦᱟᱹᱴᱤᱧ ᱞᱟᱹᱜᱤᱫ᱾ ᱛᱚ ᱴᱷᱤᱠ ᱜᱮᱭᱟ ᱛᱟᱵᱚᱱ᱾ ᱱᱩᱠᱩ ᱮᱢ ᱤᱫᱤᱭᱟ ᱠᱚ ᱥᱮ ᱵᱟᱝ? ᱟᱨ ᱪᱷᱳᱣᱟ, ᱵᱮᱥ ᱫᱷᱟᱨᱟ ᱚᱞᱚᱜ ᱛᱟᱞᱟᱝ ᱢᱮ ᱦᱳᱭ᱾ ᱵᱮᱥ ᱫᱷᱟᱨᱟ ᱵᱚᱞ ᱠᱷᱮᱞᱳᱭ ᱛᱟᱞᱟᱝ ᱢᱮ ᱦᱳᱭ᱾ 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 ᱦᱟᱯᱮ ᱥᱮ, ᱦᱟᱱ ᱦᱤᱞᱳᱜ ᱢᱟ ᱵᱟᱹᱫᱽ ᱠᱟᱹᱢᱤ ᱞᱤᱧ ᱪᱟᱞᱟᱣ ᱠᱟᱱᱟ ᱥᱮ, ᱜᱚᱲᱚᱣᱟᱹᱧ ᱠᱟᱱᱟᱭ᱾ ᱦᱮᱸ᱾ ᱟᱫᱚᱭ ᱞᱟᱹᱭᱮᱫᱼᱟ, "ᱮ ᱢᱟ ᱫᱚᱢᱮ ᱥᱤᱛᱩᱝ ᱠᱟᱱ ᱫᱚ᱾" ᱞᱟᱹᱭᱮᱫᱼᱟ, ᱢᱮᱛᱟᱭ ᱠᱟᱹᱱᱟᱹᱧ, "ᱮ ᱢᱟ ᱟᱢ ᱫᱚᱢ ᱚᱞᱚᱜᱼᱟ ᱥᱮ ᱵᱟᱝᱟ? ᱚᱞᱚᱜ ᱟᱢ ᱥᱮ ᱵᱮᱥ ᱵᱚᱞᱮᱢ ᱠᱷᱮᱞᱳᱭᱟ ᱥᱮ ᱱᱚᱜᱼᱚ ᱱᱚᱝᱠᱟᱢ ᱠᱟᱹᱢᱤᱭᱟ?" ᱞᱟᱹᱭᱮᱫᱼᱟ, "ᱫᱚᱢᱮ ᱠᱚᱥᱴᱚ ᱠᱟᱱᱟ ᱠᱟᱹᱢᱤ ᱫᱚ, ᱵᱩᱸᱫᱤᱭᱟᱹ ᱫᱚ ᱤᱱᱟᱹᱜ ᱠᱟᱛᱮ ᱜᱮᱢ ᱮᱢᱟ ᱥᱮ? ᱟᱨ ᱠᱟᱹᱴᱤᱡ ᱠᱟᱛᱮ᱾ ᱛᱚ ᱱᱚᱰᱮ ᱱᱤᱛᱚᱜ ᱫᱚ ᱱᱟᱜ ᱵᱷᱚᱜᱚ ᱫᱚᱞᱮ ᱵᱮᱱᱟᱣ ᱟᱠᱟᱜᱼᱟ ᱵᱩᱸᱫᱤᱭᱟᱹ ᱟᱨ ᱱᱟᱜ ᱪᱮᱫ ᱪᱚᱞᱮ ᱥᱮᱣ ᱵᱷᱟᱡᱟ᱾ ᱱᱤᱛᱚᱜ ᱨᱮᱫᱚ ᱟᱞᱚᱢ ᱡᱚᱢ ᱦᱟᱛᱟᱲᱟ, ᱚᱱᱟ ᱜᱟᱯᱟ ᱢᱮᱭᱟᱝ ᱡᱚᱢ ᱢᱮ ᱦᱮᱸ᱾ ᱛᱚ ᱴᱷᱤᱠ ᱜᱮᱭᱟ᱾ ᱵᱷᱚᱜᱚ ᱡᱚᱢ ᱦᱩᱭᱩᱜᱼᱟ, ᱵᱷᱚᱜᱚ᱾ ᱵᱷᱚᱜᱚ ᱡᱚᱢ ᱢᱮᱥᱮ᱾ ᱡᱚᱢ ᱦᱩᱭᱩᱜᱼᱟ᱾ ᱜᱟᱯᱟ ᱵᱷᱚᱜᱚᱢ ᱡᱚᱢᱟ᱾ ᱢᱟ, ᱱᱚᱣᱟ᱾ ᱦᱟᱹᱴᱤᱧ ᱯᱮ, ᱚᱱᱟ ᱦᱟᱹᱴᱤᱧ ᱟᱠᱚ ᱢᱮ᱾ ᱢᱤᱫᱴᱤᱡ, ᱢᱤᱫᱴᱤᱡ ᱵᱟ᱾ ᱦᱚᱸ, ᱱᱮ ᱢᱟ᱾ ᱛᱚ ᱱᱮ ᱦᱚᱯᱚᱱ ᱵᱟᱹᱵᱩ ᱵᱟᱠᱷᱨᱟ᱾ ᱛᱟᱦᱮᱱᱚᱜ ᱛᱟᱭ ᱥᱮ᱾ ᱥᱟᱭᱤᱰ ᱦᱩᱭᱩᱜᱼᱟ ᱚᱱᱟ ᱫᱚ᱾ ᱵᱟᱥᱟ᱾ ᱱᱟᱹᱭ ᱱᱟᱹᱭ ᱮᱢ ᱜᱚᱫ ᱟᱭ ᱯᱮ ᱟᱨ ᱵᱟᱨᱭᱟ ᱜᱟᱱ ᱯᱷᱩᱲᱩᱜ᱾ ᱦᱟᱹᱵᱩ ᱦᱚᱸ ᱱᱟᱜ ᱟᱹᱰᱤ ᱥᱟᱺᱜᱤᱧᱟᱭ᱾ ᱤᱧ ᱵᱟᱵᱟ ᱦᱤᱡᱩᱜᱼᱟ, ᱞᱟᱹᱭ ᱜᱚᱫᱤᱧᱟᱭ᱾ ᱛᱚ ᱱᱤᱛᱚᱜ ᱫᱚ ᱱᱟᱜ ᱵᱷᱚᱜᱚ ᱠᱩᱲᱤ ᱞᱤᱧ ᱦᱟᱹᱴᱤᱧ ᱵᱟᱲᱟ ᱟᱠᱚ ᱠᱟᱱᱟ᱾ ᱱᱤᱛᱚᱜ ᱫᱚ ᱱᱟᱜ ᱱᱚᱰᱮ ᱩᱱᱠᱩ ᱵᱩᱰᱷᱤ ᱛᱟᱠᱚ ᱞᱤᱧ ᱤᱫᱤ ᱦᱚᱴᱚ ᱟᱠᱚ ᱠᱟᱱᱟ, ᱠᱟᱠᱟ ᱛᱟᱠᱚ ᱱᱟᱜ᱾ ᱟᱨ ᱱᱚᱛᱮ ᱫᱚ ᱱᱟᱜ ᱞᱤᱧ ᱦᱟᱹᱴᱤᱧ ᱦᱩᱭ ᱜᱚᱫ ᱟᱠᱟᱜᱼᱟ, ᱱᱚᱰᱮ ᱜᱮᱞᱤᱧ ᱞᱟᱥᱴ ᱟᱠᱟᱜᱼᱟ, ᱱᱚᱰᱮ ᱜᱮᱞᱤᱧ ᱟᱹᱜᱩ ᱦᱚᱴᱚ ᱠᱟᱜ ᱠᱟᱱᱟ ᱱᱟᱜ᱾ ᱛᱚ ᱪᱚᱞᱚ, ᱦᱚᱸᱜᱼᱚ ᱱᱚᱰᱮ᱾ ᱤᱧᱟᱹᱜ ᱜᱤᱧ ᱫᱮᱠᱷᱟᱣᱟᱭᱟ᱾ ᱛᱚ ᱱᱤᱛᱚᱜ ᱫᱚ ᱱᱟᱜ ᱡᱚᱛᱚ ᱦᱚᱲ ᱦᱟᱹᱴᱤᱧ ᱦᱩᱭ ᱵᱟᱲᱟ ᱠᱟᱛᱮ ᱟᱫᱚ ᱞᱟᱥᱴ ᱠᱟᱹᱱᱟᱹᱧ ᱤᱧ, ᱟᱫᱚ ᱤᱧ ᱯᱟᱨᱮ ᱤᱧ ᱡᱚᱢ ᱧᱚᱜᱮᱜᱼᱟ᱾ ᱟᱯᱮ ᱫᱟᱫᱟ ᱞᱮ ᱡᱚᱢ ᱠᱮᱜᱼᱟ ᱦᱟᱱᱟ᱾ ᱡᱚᱢ ᱠᱮᱜᱼᱟᱹᱧ᱾ ᱟᱨ ᱱᱟᱦᱟᱜ ᱟᱡ ᱵᱟᱵᱟ ᱛᱟᱹᱠᱤᱱ ᱱᱟᱦᱟᱜ ᱠᱤᱱ ᱛᱟᱭᱚᱢᱚᱜ ᱠᱟᱱᱟ, ᱩᱱᱠᱤᱱ ᱛᱤᱨᱮ ᱠᱤᱱ ᱦᱤᱡᱩᱜ ᱠᱟᱱᱟ᱾ ᱛᱟᱭᱚᱢ ᱮᱱᱟ ᱠᱤᱱ, ᱞᱟᱹᱭ ᱦᱚᱸ ᱵᱟᱹᱠᱤᱱ ᱞᱟᱹᱭ ᱞᱟᱜᱼᱟ ᱥᱮ ᱢᱟᱲᱟᱝ ᱨᱮ ᱪᱟᱞᱟᱜ ᱟᱹᱞᱤᱧ ᱢᱮᱱᱛᱮ᱾ ᱛᱟᱺᱜᱤ ᱠᱤᱱᱟ ᱵᱚ ᱛᱤᱨᱮ ᱠᱤᱱ ᱦᱤᱡᱩᱜ ᱠᱟᱱᱟ᱾ ᱴᱷᱤᱠ ᱜᱮᱭᱟ, ᱡᱚᱢ ᱧᱚᱜ ᱞᱮᱜᱮ ᱟᱫᱚ ᱤᱧ ᱯᱟᱨᱮ᱾ ᱠᱮᱠ ᱮᱢ ᱡᱚᱢ ᱠᱮᱫ ᱫᱚ? ᱦᱮᱸ, ᱠᱮᱠ ᱦᱚᱸᱧ ᱡᱚᱢ ᱠᱮᱫ ᱜᱮᱭᱟ᱾ ᱛᱚ ᱟᱡ ᱢᱟᱢᱟ ᱛᱟᱹᱠᱤᱱ ᱦᱤᱡᱩᱜ ᱨᱮᱱᱟᱜ ᱛᱟᱦᱮᱸ ᱞᱮᱱᱟ, ᱛᱚ ᱵᱟᱹᱠᱤᱱ ᱦᱤᱡᱩᱜᱼᱟ, ᱠᱮᱱᱥᱮᱞ ᱮᱱᱟ᱾ ᱵᱟᱹᱠᱤᱱ ᱦᱤᱡᱩᱜᱼᱟ ᱠᱤᱱ, ᱫᱩᱥᱨᱟᱹ ᱠᱤᱱ ᱯᱷᱳᱱ ᱨᱩᱣᱟᱹᱲ ᱞᱮᱫᱼᱟ, ᱪᱮᱫ ᱛᱟᱹᱠᱤᱱ ᱤᱭᱟᱹ ᱪᱤᱠᱟᱹᱭᱮᱱᱟ, ᱵᱟᱹᱠᱤᱱ ᱦᱤᱡᱩᱜᱼᱟ ᱠᱤᱱ ᱞᱟᱹᱭ ᱠᱮᱜᱼᱟ᱾ ᱛᱚ ᱱᱤᱛᱚᱜ ᱫᱚ ᱫᱟᱠᱟ ᱱᱟᱦᱟᱜ ᱟᱯᱮ ᱫᱟᱫᱟ ᱫᱚ ᱡᱚᱢ ᱞᱟᱜᱟᱜ ᱱᱟᱦᱟᱜ, ᱫᱟᱠᱟ ᱡᱚᱢᱟ ᱟᱨ ᱟᱹᱞᱤᱧ ᱫᱚ ᱵᱟᱹᱞᱤᱧ ᱡᱚᱢᱟ ᱱᱟᱦᱟᱜ᱾ ᱤᱧ ᱟᱨ ᱢᱟᱢᱟ ᱪᱷᱩᱣᱟ ᱫᱚ ᱠᱮᱠ ᱠᱚ ᱤᱭᱟᱹ ᱠᱚ ᱡᱚᱢ ᱵᱟᱲᱟ ᱦᱩᱭᱱᱟ ᱥᱮ, ᱫᱟᱜ ᱠᱚ ᱧᱩ ᱠᱟᱛᱮ ᱟᱨ ᱡᱟᱹᱯᱤᱫ ᱦᱩᱭᱩᱜᱼᱟ᱾ ᱟᱯᱮ ᱫᱟᱫᱟ ᱜᱮ ᱱᱤᱛᱚᱜ ᱫᱟᱠᱟᱧ ᱞᱚᱭᱟ ᱱᱟᱦᱟᱜ᱾ ᱟᱨ ᱟᱪᱪᱷᱟ, ᱫᱟᱠᱟᱢ ᱡᱚᱢ ᱛᱮ? ᱵᱟᱝ᱾ ᱢᱟᱢᱟ ᱪᱷᱩᱣᱟ ᱦᱚᱸ ᱵᱟᱭ ᱡᱚᱢᱟ, ᱟᱯᱮ ᱫᱟᱫᱟ ᱜᱮ ᱱᱟᱦᱟᱜ ᱮ ᱡᱚᱢᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱪᱮᱫ ᱤᱧ ᱞᱟᱹᱭᱟ? ᱟᱪᱪᱷᱟ, ᱵᱟᱭ ᱵᱟᱭ᱾ ᱵᱟᱭ ᱵᱟᱭ᱾ ᱵᱟᱭ ᱵᱟᱭ᱾ ᱞᱟᱭᱤᱠ ᱠᱟᱜ ᱯᱮ᱾ ᱦᱮᱸ, ᱠᱚᱢᱮᱱᱴ ᱯᱮ᱾ ᱠᱚᱢᱮᱱᱴ ᱯᱮ, ᱥᱟᱵᱥᱠᱨᱟᱭᱤᱵ ᱯᱮ᱾ ᱦᱤᱡᱩᱜ ᱯᱮ ᱠᱮᱠ ᱡᱚᱢ ᱠᱚ, ᱦᱳᱭ᱾ ᱥᱟᱵᱥᱠᱨᱟᱭᱤᱵ ᱠᱚ᱾